ᱛᱮᱦᱮᱧ ᱱᱚᱰᱮ ᱯᱮ ᱡᱟᱣᱨᱟ ᱞᱮᱱ ᱛᱟᱵᱚᱱᱟ, ᱛᱮᱦᱮᱧ ᱪᱮᱫ ᱠᱚ ᱤᱫᱤ ᱠᱟᱛᱮ ᱱᱚᱰᱮ ᱯᱮ ᱜᱟᱞᱢᱟᱨᱟᱣ ᱠᱮᱫ ᱛᱟᱵᱚᱱᱟ, ᱚᱱᱟ ᱠᱚ ᱞᱟᱹᱭ ᱯᱟᱥᱱᱟᱣ ᱞᱟᱹᱜᱤᱫ ᱤᱧ ᱱᱮᱦᱚᱨ᱾ ᱦᱳᱭ, ᱛᱮᱦᱮᱧ ᱫᱚ ᱱᱚᱰᱮ ᱵᱮᱞᱫᱟ ᱡᱳᱱ ᱨᱮ ᱢᱤᱫᱴᱟᱝ ᱫᱩᱯᱲᱩᱵ ᱦᱩᱭ ᱞᱮᱱ ᱛᱟᱦᱮᱸ ᱡᱚᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱰᱟᱠᱮ ᱛᱮ᱾ ᱟᱫᱚ ᱫᱩᱲᱩᱵ ᱨᱮᱱᱟᱜ ᱢᱩᱬᱩᱫ ᱥᱟᱛᱟᱢ ᱫᱚ ᱛᱟᱦᱮᱸ ᱠᱟᱱᱟ ᱵᱟᱨᱭᱟ᱾ ᱯᱩᱭᱞᱩ ᱥᱟᱛᱟᱢ ᱫᱚ ᱦᱩᱭᱩᱜ ᱠᱟᱱᱟ ᱡᱮ ᱱᱚᱣᱟ ᱠᱷᱚᱲᱚᱜᱽᱯᱩᱨ ᱛᱚᱞᱞᱟᱴ ᱛᱟᱹᱨᱤ ᱨᱮ ᱛᱤᱱᱟᱹᱜ ᱜᱟᱱ ᱯᱤᱲ ᱠᱚ, ᱢᱩᱞᱩᱠ ᱠᱚ ᱢᱮᱱᱟᱜ ᱟᱠᱟᱫᱟ᱾ ᱟᱫᱚ ᱱᱚᱣᱟ ᱢᱩᱞᱩᱠ ᱠᱚ, ᱢᱩᱞᱩᱠ ᱵᱚᱰᱤ ᱡᱟᱦᱟᱸ ᱠᱚ ᱢᱮᱱᱟᱜ ᱟᱠᱟᱫᱟ, ᱱᱩᱠᱩ ᱠᱚ ᱥᱟᱶᱛᱟ ᱟᱹᱨᱤ ᱠᱟᱹᱢᱤ ᱨᱮ ᱠᱟᱹᱴᱤᱡ ᱛᱟᱞᱟᱝ ᱦᱤᱴᱟᱹᱝ ᱡᱷᱟᱲᱟᱝ ᱧᱚᱜ ᱠᱚ, ᱦᱤᱴᱟᱹᱝ ᱡᱷᱟᱲᱟᱝ ᱞᱮ ᱵᱩᱡᱷᱟᱹᱣᱮᱫᱼᱟ᱾ ᱪᱮᱫᱟᱜ ᱵᱟᱝᱢᱟ ᱛᱚᱞᱞᱟᱴ ᱵᱚᱰᱤ ᱢᱚᱴᱟᱢᱩᱴᱤ ᱱᱤᱛᱚᱜ ᱫᱚ ᱨᱟᱹᱯᱩᱫ ᱟᱠᱟᱱᱟ ᱥᱮ ᱤᱭᱟᱹ ᱧᱚᱜ ᱟᱠᱟᱱᱟ, ᱵᱷᱟᱸᱜᱟ ᱵᱷᱩᱸᱜᱩᱲ ᱧᱚᱜ ᱟᱠᱟᱱᱟ᱾ ᱟᱫᱚ ᱚᱱᱟ ᱛᱚᱞᱞᱟᱴ ᱵᱚᱰᱤ, ᱟᱫᱚ ᱩᱱᱠᱩᱣᱟᱜ ᱠᱳᱱᱳ ᱨᱮᱥᱯᱚᱱᱥ ᱵᱟᱹᱱᱩᱜ ᱟᱠᱟᱫᱟ ᱥᱮ ᱱᱚᱝᱠᱟ ᱨᱟᱹᱯᱩᱫ ᱡᱷᱟᱸᱜᱟᱞ ᱡᱷᱩᱸᱜᱩᱞ ᱟᱠᱟᱱ ᱠᱷᱟᱹᱛᱤᱨ ᱛᱮ ᱛᱮᱦᱮᱧ ᱫᱚ ᱚᱱᱟ ᱛᱚᱞᱞᱟᱴ ᱵᱚᱰᱤ ᱟᱹᱨᱩ ᱯᱷᱮᱨᱟᱣ ᱞᱮᱠᱟ ᱛᱮᱜᱮ ᱞᱮ ᱫᱩᱲᱩᱵ ᱞᱮᱱ ᱛᱟᱦᱮᱸ ᱡᱚᱜ ᱥᱟᱸᱜᱮ ᱢᱟᱲᱛᱮ ᱠᱷᱚᱲᱚᱜᱽᱯᱩᱨ ᱛᱚᱞᱞᱟᱴ ᱨᱮᱱ ᱡᱟᱦᱟᱸ ᱛᱤᱱᱟᱹᱜ ᱜᱮ ᱢᱩᱞᱩᱠ ᱯᱟᱨᱜᱟᱱᱟ ᱠᱚ ᱢᱮᱱᱟᱜ ᱟᱠᱟᱫ ᱠᱚᱣᱟ, ᱥᱟᱶᱛᱟ ᱠᱚᱨᱮᱱ ᱥᱟᱯᱟᱵ, ᱚᱱᱟ ᱥᱟᱶᱛᱮ ᱯᱤᱲ ᱠᱚ ᱢᱮᱱᱟᱜ ᱟᱠᱟᱫᱟ, ᱚᱱᱟ ᱠᱚᱨᱮᱱ ᱥᱟᱯᱟᱵ ᱠᱚ, ᱥᱟᱱᱟᱢ ᱠᱚ ᱟᱛᱮ ᱜᱮ, ᱥᱟᱸᱜᱮ ᱢᱟᱲᱛᱮ ᱠᱚ ᱟᱛᱮ ᱛᱮᱦᱮᱧ ᱢᱚᱴᱟᱢᱩᱴᱤ ᱱᱚᱣᱟ ᱵᱟᱠᱷᱨᱟ ᱛᱮᱜᱮ ᱞᱮ ᱜᱟᱯᱟᱞᱢᱟᱨᱟᱣ ᱠᱮᱜᱼᱟ᱾ ᱮᱵᱚᱝ ᱛᱮᱦᱮᱧ ᱜᱮ ᱢᱚᱴᱟᱢᱩᱴᱤ ᱢᱤᱫᱴᱟᱝ ᱮᱰᱦᱚᱠ ᱠᱚᱢᱤᱴᱤ ᱞᱮᱠᱟᱛᱮ ᱢᱤᱫᱴᱟᱝ ᱠᱚᱢᱤᱴᱤ ᱞᱮ ᱵᱮᱨᱮᱫ ᱟᱠᱟᱫᱟ᱾ ᱟᱫᱚ ᱚᱱᱟ ᱛᱚᱞᱞᱟᱴ ᱠᱚᱢᱤᱴᱤ ᱨᱮ ᱡᱟᱦᱟᱸᱭ ᱠᱚ ᱢᱟᱲᱛᱮ ᱠᱚ ᱛᱮᱦᱮᱧ ᱦᱟᱸᱜ ᱞᱮ ᱥᱮᱴᱟᱜ ᱵᱟᱪᱷᱟᱣ ᱟᱠᱟᱫ ᱠᱚᱣᱟ, ᱮᱠᱴᱩ ᱯᱚᱨᱮ ᱠᱚ ᱛᱮ ᱪᱮᱨᱦᱟ ᱠᱟᱱᱟ᱾ ᱦᱳᱭ, ᱡᱟᱦᱟᱸ ᱞᱤᱧ ᱞᱟᱹᱭᱮᱫ ᱛᱟᱦᱮᱸ ᱡᱚᱜ, ᱛᱮᱦᱮᱧ ᱛᱚᱞᱞᱟᱴ ᱵᱚᱰᱤ ᱨᱮ ᱡᱟᱦᱟᱸᱭ ᱠᱚ ᱦᱟᱸᱜ ᱮᱰᱦᱚᱠ ᱞᱮᱠᱟᱛᱮ ᱞᱮ ᱥᱮᱞᱮᱫ ᱟᱠᱟᱫ ᱠᱚᱣᱟ ᱥᱮᱞᱮ ᱪᱮᱴᱟᱜ ᱵᱟᱪᱷᱟᱣ ᱟᱠᱟᱫ ᱠᱚᱣᱟ, ᱩᱱᱠᱩ ᱫᱚᱠᱚ ᱦᱩᱭᱩᱜ ᱠᱟᱱᱟ ᱛᱚᱞᱞᱟᱴ ᱯᱟᱨᱜᱟᱱᱟ ᱞᱮᱠᱟᱛᱮ ᱫᱚ ᱦᱟᱸᱜ ᱵᱟᱵᱞᱩ ᱦᱟᱸᱥᱫᱟ, ᱡᱟᱦᱟᱸ ᱦᱤᱸᱜᱽᱞᱟᱹ ᱢᱩᱞᱩᱠ ᱨᱤᱱᱤᱡ ᱢᱩᱞᱩᱠ ᱯᱟᱨᱜᱟᱱᱟᱭ ᱛᱟᱦᱮᱸ ᱠᱟᱱᱟ᱾ ᱛᱚᱞᱞᱟᱴ ᱨᱤᱱᱤᱡ ᱡᱚᱜᱚ ᱯᱟᱨᱜᱟᱱᱟ ᱞᱮᱠᱟᱛᱮ ᱫᱚ ᱦᱟᱸᱜ ᱞᱮ ᱵᱟᱪᱷᱟᱣ ᱟᱠᱟᱫᱮᱭᱟ ᱨᱟᱢ ᱵᱟᱥᱠᱮ, ᱡᱟᱦᱟᱸᱭ ᱢᱟᱨᱮ ᱛᱚᱞᱞᱟᱴ ᱡᱚᱜᱚ ᱯᱟᱨᱜᱟᱱᱟ ᱜᱮ ᱛᱟᱦᱮᱸ ᱠᱟᱱᱟᱭ᱾ ᱟᱨ ᱛᱚᱞᱞᱟᱴ ᱨᱤᱱᱤᱡ ᱯᱟᱨᱟᱱᱤᱠ ᱞᱮᱠᱟᱛᱮ ᱫᱚ ᱢᱤᱛᱷᱩᱱ ᱢᱩᱨᱢᱩ, ᱥᱚᱵᱚᱝ ᱨᱤᱱᱤᱡ ᱢᱩᱞᱩᱠ ᱯᱟᱨᱜᱟᱱᱟ᱾ ᱛᱚᱞᱞᱟᱴ ᱜᱚᱰᱮᱛ ᱞᱮᱠᱟᱛᱮ ᱫᱚ ᱨᱚᱜᱷᱩᱱᱟᱛᱷ ᱴᱩᱰᱩ ᱟᱨ ᱡᱚᱜᱚ ᱜᱚᱰᱮᱛ ᱞᱮᱠᱟᱛᱮ ᱫᱚ ᱦᱟᱸᱜ ᱚᱞᱚᱠ ᱵᱮᱥᱨᱟ᱾ ᱱᱩᱠᱤᱱ ᱵᱟᱨ ᱦᱚᱲ ᱜᱚᱰᱮᱛ ᱞᱮᱠᱟᱛᱮ ᱫᱚᱞᱮ ᱵᱟᱪᱷᱟᱣ ᱟᱠᱟᱫ ᱠᱤᱱᱟ᱾ ᱟᱨ ᱛᱚᱞᱞᱟᱴ ᱨᱤᱱᱤᱡ ᱥᱩᱥᱟᱹᱨᱤᱭᱟᱹ ᱠᱚᱫᱚ ᱛᱟᱦᱮᱱ ᱠᱟᱱᱟ ᱥᱚᱢᱵᱷᱩᱱᱟᱛᱷ ᱠᱤᱥᱠᱩ ᱟᱨ ᱛᱟᱦᱮᱱ ᱠᱟᱱᱟᱭ ᱥᱩᱠᱞᱟᱞ ᱦᱮᱢᱵᱨᱚᱢ ᱟᱨ ᱚᱱᱟ ᱥᱟᱶᱛᱮ ᱚᱱᱚᱱᱛᱚ ᱥᱚᱨᱮᱱ᱾ ᱟᱨᱚ ᱢᱤᱫ ᱵᱟᱨ ᱦᱚᱲᱟᱜ ᱧᱩᱛᱩᱢ ᱠᱚᱫᱚ ᱦᱟᱸᱜ ᱞᱮ ᱤᱭᱟᱹ ᱟᱠᱟᱜᱼᱟ᱾ ᱢᱚᱝᱜᱚᱞ ᱦᱟᱸᱥᱫᱟ, ᱢᱚᱝᱜᱚᱞ ᱦᱟᱸᱥᱫᱟ ᱵᱟᱹᱵᱩ ᱢᱮᱱᱟᱭ ᱠᱟᱫᱮᱭᱟ ᱟᱞᱮ ᱛᱟᱞᱟ ᱨᱮᱜᱮ᱾ ᱟᱫᱚ ᱱᱩᱠᱩ ᱠᱚ ᱦᱟᱸᱜ ᱛᱚᱞᱟᱴ ᱥᱩᱥᱟᱹᱨᱤᱭᱟᱹ ᱞᱮᱠᱟᱛᱮ ᱞᱮ ᱴᱷᱟᱲᱚ ᱟᱠᱟᱫ ᱠᱚᱣᱟ, ᱥᱮ ᱱᱩᱠᱩ ᱠᱚ ᱤᱫᱤ ᱠᱟᱛᱮ ᱜᱮ ᱦᱟᱯᱮᱱ ᱫᱤᱱ ᱨᱮ ᱟᱞᱮ ᱞᱮ ᱠᱟᱹᱢᱤᱭᱟ ᱱᱚᱣᱟ ᱠᱷᱚᱲᱚᱜᱽᱯᱩᱨ ᱛᱚᱞᱟᱴ ᱨᱮ᱾ ᱱᱤᱭᱟᱹ ᱴᱩᱠᱩ ᱟᱸᱥ ᱫᱚᱦᱚ ᱠᱟᱛᱮ ᱜᱮ ᱦᱟᱸᱜ ᱱᱚᱣᱟ ᱵᱚᱰᱤ ᱠᱚᱢᱤᱴᱤ ᱡᱮᱞᱟ, ᱱᱤᱛᱚᱜ ᱡᱮᱦᱮᱛᱩ ᱡᱮᱞᱟ ᱵᱚᱰᱤ ᱦᱚᱸ ᱮᱠᱷᱚᱱᱳ ᱴᱷᱤᱠ ᱥᱟᱺᱦᱤᱡ ᱫᱚ ᱵᱟᱝ ᱜᱚᱴᱷᱚᱱ ᱟᱠᱟᱱᱟ, ᱟᱫᱚ ᱚᱱᱟ ᱞᱮᱠᱟ ᱛᱮᱜᱮ ᱦᱟᱸᱜ ᱡᱮᱞᱟ ᱯᱟᱨᱟᱱᱤᱠ ᱡᱟᱦᱟᱸᱭ ᱢᱮᱱᱟᱭ ᱠᱟᱫᱮᱭᱟ ᱥᱩᱵᱳᱫᱷ ᱵᱟᱹᱵᱩ, ᱩᱱᱤ ᱴᱷᱮᱱ ᱦᱟᱸᱜ ᱞᱮ ᱮᱢ ᱪᱟᱞᱟ ᱱᱚᱣᱟ ᱠᱚ ᱨᱮᱡᱩᱞᱮᱥᱚᱱ ᱠᱚᱯᱤ, ᱚᱱᱟ ᱥᱟᱶᱛᱮ ᱯᱚᱱᱚᱛ ᱵᱟᱵᱟ ᱴᱷᱮᱱ ᱦᱚᱸᱞᱮ ᱵᱷᱮᱡᱟᱭᱟ, ᱡᱟᱛᱮ ᱱᱚᱣᱟ ᱠᱚᱢᱤᱴᱤ ᱡᱟᱦᱟᱸ ᱞᱮ ᱯᱷᱟᱣᱩᱱᱰᱮᱥᱚᱱ ᱠᱮᱜᱼᱟ ᱚᱱᱟ ᱥᱟᱭ ᱥᱤᱠᱨᱤᱛᱤ ᱧᱟᱢ ᱢᱟᱭ ᱥᱮ ᱮᱯᱨᱩᱵᱷᱮᱞ ᱮ ᱧᱟᱢ ᱢᱟ, ᱱᱚᱣᱟ ᱞᱮᱠᱟᱛᱮ᱾ ᱟᱨ ᱚᱱᱟ ᱥᱟᱶᱛᱮ ᱢᱤᱫᱴᱟᱝ ᱠᱟᱛᱷᱟ ᱞᱤᱧ ᱩᱪᱷᱟᱹᱱ ᱦᱚᱴᱚ ᱠᱟᱜ ᱠᱟᱱᱟ ᱡᱮ ᱫᱟᱨᱟᱭ ᱠᱟᱱ 31ᱥᱮ ᱢᱟᱨᱪ ᱨᱮ ᱛᱚᱞᱟᱴ ᱢᱤᱫᱩᱱ ᱞᱮ ᱥᱟᱯᱲᱟᱣᱮᱫᱼᱟ ᱦᱟᱸᱜ᱾ ᱟᱫᱚ ᱱᱚᱣᱟ ᱨᱮ ᱛᱮᱦᱮᱧ ᱡᱟᱦᱟᱸᱭ ᱥᱟᱸᱜᱮ ᱫᱤᱥᱩᱣᱟᱹ ᱠᱚᱵᱚᱱ ᱦᱮᱡ ᱟᱠᱟᱱᱟ ᱥᱮ ᱚᱠᱚᱭ ᱠᱚ ᱵᱟᱵᱚᱱ ᱦᱮᱡ ᱥᱮᱴᱮᱨ ᱟᱠᱟᱱᱟ, ᱩᱱᱠᱩ ᱠᱚ ᱚᱱᱟ 31ᱥᱮ ᱢᱟᱨᱪ ᱥᱚᱵᱚᱝ ᱢᱩᱞᱩᱠ ᱛᱮᱢᱟᱛᱷᱟᱱᱤ ᱨᱮ, ᱚᱱᱟ ᱨᱟᱭᱤᱥ ᱢᱤᱞ ᱰᱟᱹᱦᱤ ᱨᱮ, ᱚᱸᱰᱮ ᱜᱮ ᱦᱟᱸᱜ ᱛᱚᱞᱟᱴ ᱢᱤᱫᱩᱱ ᱥᱚᱡᱚᱜ ᱠᱟᱱᱟ ᱥᱮ ᱥᱟᱯᱲᱟᱜ ᱠᱟᱱᱟ᱾ ᱚᱱᱟᱨᱮ ᱟᱹᱞᱤᱧ ᱯᱟᱦᱴᱟ ᱠᱷᱚᱱᱟᱜ ᱤᱧ ᱞᱟᱹᱭᱟ, ᱥᱟᱱᱟᱢ ᱠᱚᱜᱮ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱚᱱᱟ ᱛᱚᱞᱟᱴ ᱢᱤᱫᱩᱱ ᱵᱚᱱ ᱥᱟᱨᱦᱟᱣ ᱵᱚᱱ, ᱥᱟᱹᱜᱩᱱ ᱟᱵᱚᱱ᱾ ᱱᱤᱭᱟᱹ ᱟᱸᱥ ᱫᱚᱦᱚ ᱠᱟᱛᱮ ᱜᱮ, ᱟᱨ ᱛᱮᱦᱮᱧ ᱡᱟᱦᱟᱸᱭ ᱠᱚᱠᱚ ᱥᱮᱴᱮᱨ ᱠᱚ ᱛᱟᱦᱮᱸ ᱠᱟᱱᱟ, ᱩᱱᱠᱩ ᱥᱟᱱᱟᱢ ᱯᱟᱨᱜᱟᱱᱟ ᱠᱚᱜᱮ ᱟᱹᱞᱤᱧ ᱯᱟᱦᱴᱟ ᱠᱷᱚᱱᱟᱜ ᱡᱚᱛᱷᱟᱛ ᱛᱷᱟᱱ ᱨᱮ ᱢᱟᱱ ᱢᱟᱹᱱ ᱮᱢ ᱪᱟᱞ ᱠᱟᱛᱮ, ᱢᱟ ᱮᱱᱠᱷᱟᱱ ᱟᱹᱞᱤᱧᱟᱜ ᱛᱮᱦᱮᱧᱟᱜ ᱱᱚᱣᱟ ᱠᱷᱟᱴᱚ ᱢᱟᱪᱷᱟ ᱨᱮᱱᱟᱜ ᱛᱮᱞᱟ ᱞᱤᱧ ᱮᱢ ᱠᱮᱜᱼᱟ᱾ ᱟᱨ ᱡᱟᱦᱟᱱᱟᱜ ᱫᱚ ᱱᱤᱭᱟᱹ ᱛᱷᱚᱠ ᱨᱮᱱᱟᱜ ᱫᱚ ᱱᱤᱭᱟᱹ ᱜᱮ᱾ ᱵᱷᱟᱨᱚᱛ ᱡᱟᱠᱟᱛ ᱢᱟᱹᱡᱷᱤ